ᱰᱟᱠᱛᱚᱨ ᱴᱷᱮᱱᱤᱧ ᱪᱟᱞᱟᱣ ᱮᱱᱟ᱾ ᱪᱟᱯᱚᱲ ᱞᱮᱫᱮ ᱠᱷᱟᱱᱮ? ᱡᱟᱦᱟᱸ ᱞᱮᱠᱟ ᱛᱮᱜᱮ ᱠᱟᱹᱞᱤ ᱠᱟᱱᱟ, ᱪᱟᱞᱟᱣ ᱮᱱᱟᱹᱧ ᱰᱟᱠᱛᱚᱨ ᱚᱲᱟᱜ᱾ ᱛᱚ ᱰᱟᱠᱛᱚᱨ ᱚᱲᱟᱜ ᱪᱟᱞᱟᱣ ᱠᱟᱛᱮ ᱰᱟᱠᱛᱚᱨᱤᱧ ᱢᱮᱛᱟᱭ ᱠᱟᱱᱟ, ᱤᱧ ᱵᱟᱹᱦᱩᱭ ᱠᱟᱹᱞᱤ ᱠᱟᱱᱟ᱾ ᱟᱫᱚ ᱢᱮᱱᱟ, ᱪᱮᱫ ᱞᱮᱠᱟᱭ ᱠᱟᱹᱞᱤᱭᱮᱱᱟ? ᱢᱮᱱᱟ, ᱠᱟᱹᱞᱤᱭᱟ ᱡᱟᱦᱟᱸ ᱞᱮᱠᱟ ᱨᱚᱲᱮᱫ ᱤᱧ, ᱚᱱᱟ ᱜᱮ ᱵᱟᱭ ᱟᱸᱡᱚᱢᱮᱫ ᱛᱤᱧᱟ, ᱨᱚᱲ ᱜᱮ ᱵᱟᱭ ᱟᱸᱡᱚᱢᱮᱫ ᱛᱤᱧᱟ᱾ ᱟᱫᱚ ᱢᱮᱱᱟ, ᱛᱤᱱᱟᱹᱜ ᱡᱷᱟᱹᱞ ᱠᱷᱚᱱ ᱵᱟᱭ ᱟᱸᱡᱚᱢᱮᱜᱼᱟ? ᱛᱤᱱᱟᱹᱜ ᱡᱷᱟᱹᱞ ᱠᱷᱚᱱ ᱵᱟᱭ ᱟᱸᱡᱚᱢ ᱮᱫᱟ, ᱢᱟᱯ ᱠᱟᱛᱮ ᱛᱷᱚᱲᱤᱧ ᱧᱮᱞ ᱟᱠᱟᱫᱼᱟ᱾ ᱦᱟᱯᱮ ᱛᱚᱵᱮᱧ ᱪᱟᱞᱟᱣ ᱠᱟᱛᱮᱧ ᱠᱩᱞᱤ ᱟᱹᱜᱩ ᱞᱮᱜᱮ᱾ ᱢᱟᱹᱫᱟᱹᱲᱤ ᱠᱚ ᱯᱮ ᱦᱮᱡ ᱮᱱ ᱛᱟᱵᱚᱱᱟ ᱥᱮ ᱵᱚᱭᱦᱟ ᱫᱚᱞᱟ? ᱨᱟᱹᱜᱤ ᱠᱚ ᱠᱚᱭᱚᱜ ᱟᱹᱧ ᱠᱟᱱᱟ, ᱧᱮᱞᱮ ᱯᱮᱲᱟ ᱦᱚᱲ ᱠᱚ᱾ ᱟᱪᱪᱷᱟ, ᱴᱷᱤᱠ ᱜᱮᱭᱟ᱾ ᱟᱫᱚᱧ ᱪᱟᱞᱟᱣ ᱮᱱᱟ᱾ ᱤᱧ ᱢᱮᱱ, ᱴᱷᱤᱠ ᱜᱮᱭᱟ, ᱛᱚᱵᱮ ᱫᱩᱣᱟᱹᱨ ᱥᱮᱫ ᱠᱷᱚᱱ ᱜᱮ, ᱪᱷᱟᱴᱠᱟ ᱥᱮᱫ ᱠᱷᱚᱱᱤᱧ ᱦᱚᱦᱚ ᱤᱫᱤᱭᱟ, ᱛᱤᱱᱟᱹᱜ ᱡᱷᱟᱹᱞ ᱠᱷᱚᱱ ᱟᱸᱡᱚᱢ ᱧᱟᱢᱟ, ᱚᱸᱰᱮ ᱠᱷᱚᱱᱤᱧ ᱴᱷᱤᱠᱟᱹᱭᱟ ᱠᱤ ᱱᱤᱱᱟᱹᱜ ᱡᱷᱟᱹᱞ ᱠᱷᱚᱱ ᱵᱟᱭ ᱟᱸᱡᱚᱢ ᱠᱟᱫᱟ ᱢᱮᱱᱛᱮ᱾ ᱮᱛᱮ ᱠᱚᱢ ᱟᱸᱡᱚᱢᱮᱜᱼᱟ? ᱪᱷᱟᱴᱠᱟ ᱠᱷᱚᱱᱤᱧ ᱦᱚᱦᱚ ᱜᱚᱫ ᱠᱮᱜᱼᱟ᱾ ᱟᱨ ᱠᱟᱹᱡ ᱤᱧ ᱪᱟᱞᱟᱣ ᱮᱱᱟ, ᱩᱱ ᱦᱚᱸ ᱵᱟᱭ ᱜᱚᱝ ᱞᱮᱫ ᱜᱮᱭᱟ᱾ ᱟᱨᱦᱚᱸᱧ ᱪᱟᱞᱟᱣ ᱮᱱᱟ, ᱟᱨ ᱢᱤᱫ ᱫᱷᱟᱣ ᱤᱧ ᱦᱚᱦᱚ ᱠᱮᱜᱼᱟ, ᱮᱱᱦᱚᱸ ᱵᱟᱭ ᱜᱚᱝ ᱞᱮᱫ ᱜᱮᱭᱟ᱾ ᱟᱨᱦᱚᱸ ᱥᱩᱨ ᱤᱧ ᱪᱟᱞᱟᱣ ᱮᱱᱟ, ᱮᱱᱦᱚᱸ ᱵᱟᱭ ᱜᱚᱝ ᱞᱮᱫ ᱜᱮᱭᱟ᱾ ᱞᱟᱥᱴ ᱨᱮ ᱟᱡ ᱴᱷᱮᱱᱤᱧ ᱵᱷᱤᱲᱟᱹᱣ ᱮᱱᱟ, ᱢᱮᱛᱟᱭ ᱠᱟᱹᱱᱟᱹᱧ, ᱮᱱᱟᱝ ᱠᱷᱚᱱᱤᱧ ᱦᱚᱦᱚᱣᱟᱢ ᱠᱟᱱᱟ, ᱵᱟᱢ ᱟᱸᱡᱚᱢ ᱧᱟᱢᱮᱜᱼᱟ? ᱟᱫᱚ ᱪᱮᱫ? ᱟᱢᱟᱜ ᱚᱸᱰᱮ ᱠᱷᱚᱱ ᱱᱚᱰᱮ ᱥᱮᱴᱮᱨ ᱛᱮ ᱯᱮ ᱫᱷᱟᱣ ᱮᱢ ᱦᱚᱦᱚ ᱟᱠᱟᱫ, ᱯᱮ ᱫᱷᱟᱣ ᱡᱟᱠᱤᱧ ᱜᱚᱝ ᱟᱠᱟᱫ᱾ ᱛᱟᱨ ᱢᱟᱱᱮ ᱱᱤᱛᱚᱜ ᱢᱤᱧ ᱴᱷᱤᱠᱟᱹ ᱠᱮᱫ, ᱤᱧ ᱵᱟᱹᱦᱩᱣᱟᱜ ᱞᱩᱛᱩᱨ ᱫᱚ ᱵᱟᱝ ᱠᱷᱟᱨᱟᱯ, ᱤᱧᱟᱹᱜ ᱞᱩᱛᱩᱨ ᱜᱮ ᱠᱷᱟᱨᱟᱯ᱾ ᱚᱱᱟ ᱞᱩᱛᱩᱨ ᱫᱚ ᱠᱟᱞᱟ ᱛᱟᱢᱟ ᱥᱮ ᱵᱟᱝᱟ, ᱠᱤᱱᱛᱩ ᱚᱱᱟ ᱠᱷᱟᱹᱛᱤᱨ ᱜᱮ, ᱞᱩᱛᱩᱨ ᱠᱟᱞᱟ ᱠᱷᱟᱹᱛᱤᱨ ᱜᱮ ᱯᱟᱞᱮ ᱪᱚᱥᱢᱟ ᱫᱚᱢ ᱞᱟᱜᱟᱣᱮᱫᱼᱟ, ᱩᱫᱚᱭ ᱫᱟ᱾ ᱳᱠᱮ᱾ ᱴᱷᱤᱠ ᱜᱮᱭᱟ ᱵᱷᱟᱭ᱾ ᱴᱷᱤᱠ ᱜᱮ ᱥᱟᱰᱮ ᱠᱟᱱ ᱛᱟᱞᱟᱝᱟ ᱛᱚ?